ᱦᱮᱲᱮᱢ ᱦᱮᱲᱮᱢ ᱨᱚᱲ ᱦᱮᱲᱮᱢ ᱦᱮᱲᱮᱢ ᱫᱟᱨᱫᱮ ᱮᱢᱚᱜᱼᱟ᱾ ᱠᱟᱹᱴᱤᱡ ᱠᱟᱹᱴᱤᱡ ᱛᱟᱲᱟᱢ ᱛᱮ ᱥᱟᱺᱜᱤᱧᱮᱢ ᱥᱮᱱᱚᱜᱼᱟ᱾ ᱟᱭᱳᱣᱟᱜ ᱫᱩᱞᱟᱹᱲ ᱛᱮᱧ ᱨᱚᱝ ᱞᱟᱦᱟᱣ ᱠᱟᱱᱟ᱾ ᱟᱢᱟᱜ ᱫᱩᱞᱟᱹᱲ ᱛᱮ ᱨᱚᱝᱚᱜ ᱨᱮ ᱥᱚᱢᱚᱭ ᱞᱟᱜᱟᱜᱼᱟ᱾ ᱟᱢ ᱤᱧᱮᱢ ᱠᱩᱥᱤᱣᱟᱹᱧ ᱠᱟᱱᱟ᱾ ᱟᱜᱟᱨ ᱤᱧ ᱨᱮᱱ ᱡᱚᱱᱚᱢ ᱫᱟᱛᱟᱢ ᱢᱚᱡᱮ ᱠᱷᱟᱱ, ᱤᱧ ᱦᱚᱸᱧ ᱢᱚᱡᱚᱜᱼᱟ᱾ ᱚᱠᱚᱭ ᱠᱚᱲᱟ ᱦᱚᱯᱚᱱ ᱟᱡ ᱨᱮᱱ ᱟᱭᱳ ᱵᱟᱵᱟᱣᱟᱜ ᱡᱤᱣᱤ ᱨᱮ ᱫᱩᱠᱷᱮ ᱮᱢᱟᱣᱟᱜ ᱠᱟᱱᱟ, ᱩᱱᱤ ᱦᱟᱢᱮᱥᱟ ᱟᱭᱟᱝ ᱡᱤᱣᱤ ᱨᱮ ᱜᱷᱟᱣ ᱮ ᱵᱮᱱᱟᱣ ᱡᱚᱝ ᱠᱟᱱᱟ᱾ ᱡᱤᱱᱫᱜᱤ ᱨᱮ ᱵᱟᱨ ᱦᱚᱲ ᱟᱹᱰᱤ ᱜᱮ ᱠᱤᱱ ᱥᱚᱨᱚᱥᱟ᱾ ᱡᱟᱱᱟᱢ ᱠᱷᱚᱱ ᱵᱟᱯᱞᱟ ᱦᱟᱹᱵᱤᱡ ᱡᱚᱱᱚᱢ ᱫᱟᱛᱟ ᱟᱨ ᱵᱟᱯᱞᱟ ᱠᱷᱚᱱ ᱜᱩᱡᱩᱜ ᱦᱟᱹᱵᱤᱡ ᱵᱟᱹᱱᱤᱡᱽ ᱫᱟᱛᱟ᱾ ᱤᱧᱟᱹᱜ ᱢᱮᱫ ᱫᱟᱜ ᱧᱮᱞᱛᱮ ᱩᱱᱤᱭᱟᱜ ᱢᱮᱫ ᱨᱮᱦᱚᱸ ᱢᱮᱫ ᱫᱟᱜ ᱦᱤᱡᱩᱜ ᱠᱟᱱᱟ᱾ ᱤᱧᱟᱹᱜ ᱠᱟᱹᱴᱤᱡ ᱡᱤᱫ ᱠᱷᱟᱹᱛᱤᱨ ᱜᱚᱜᱚ ᱟᱭᱟᱝ ᱠᱩᱠᱢᱩᱭ ᱛᱚᱯᱟᱜ ᱠᱮᱜᱼᱟ᱾